ᱦᱟᱭ ᱜᱟᱛᱮ ᱠᱚ, ᱥᱟᱱᱟᱢ ᱠᱚᱜᱮ ᱟᱨ ᱢᱤᱫᱴᱟᱝ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱟᱹᱧ ᱥᱟᱱᱟᱢ ᱦᱚᱲ ᱢᱚᱡᱽ ᱨᱮᱜᱮ ᱯᱮ ᱛᱟᱦᱮᱸ ᱠᱚᱜᱼᱟ, ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱟᱨ ᱱᱚᱣᱟ ᱫᱚ ᱵᱟᱲᱜᱮ ᱛᱟᱵᱚᱱ, ᱡᱟᱦᱟᱸ ᱞᱟᱴᱟ ᱠᱚᱫᱚ ᱟᱞᱚᱯᱮ ᱢᱚᱱᱮᱭᱟ, ᱚᱱᱮ ᱧᱮᱞ ᱧᱟᱢᱚᱜ ᱠᱟᱱ ᱜᱮᱭᱟ ᱯᱟᱹᱪᱷᱞᱟᱹ ᱥᱮᱱ ᱨᱮ ᱚᱲᱟᱜ᱾ ᱛᱤᱱᱟᱹᱜ ᱪᱚᱨᱚᱠ ᱧᱮᱞᱚᱜ ᱠᱟᱱᱟ ᱱᱟᱡᱟᱨᱟ᱾ ᱚᱲᱟᱜ ᱵᱟᱲᱜᱮ ᱨᱮᱱᱟᱜ ᱦᱩᱰᱤᱧ ᱦᱩᱰᱤᱧ ᱱᱚᱣᱟ ᱢᱤᱫᱴᱟᱝ ᱢᱟᱡᱟᱲᱟ, ᱵᱟᱨᱭᱟ ᱯᱮᱭᱟ ᱚᱱᱮ ᱩᱯᱟᱹᱞ ᱵᱟᱦᱟ ᱵᱟᱦᱟ ᱟᱠᱟᱱᱟ, ᱥᱟᱠᱟᱢ ᱯᱩᱨᱟᱹ ᱛᱷᱟᱹᱨᱤ ᱞᱮᱠᱟ ᱟᱴᱮᱫ ᱟᱠᱟᱱᱟ᱾ ᱦᱮᱸ, ᱟᱹᱰᱤ ᱪᱚᱨᱚᱠ ᱧᱮᱞᱚᱜ ᱠᱟᱱ ᱛᱟᱵᱚᱱᱟ᱾ ᱱᱚᱰᱮ ᱜᱮ ᱟᱨ ᱦᱟᱹᱠᱩ ᱦᱚᱸᱵᱚᱱ ᱟᱲᱟᱜ ᱟᱠᱟᱫ ᱠᱚᱣᱟ, ᱚᱱᱮ ᱡᱚ ᱥᱟᱠᱨᱟᱛ ᱨᱮ ᱪᱟᱹᱣᱰᱤ ᱵᱟᱠᱷᱨᱟ᱾ ᱦᱳᱭ, ᱟᱨ ᱡᱤᱭᱚᱱ ᱨᱮᱱᱟᱜ ᱵᱮᱥᱛᱚ ᱵᱚᱦᱩᱲ ᱡᱤᱵᱚᱱ ᱵᱷᱤᱛᱨᱤ ᱨᱮ ᱮᱱᱮᱡ ᱥᱮᱨᱮᱧ ᱦᱚᱸ ᱫᱚᱨᱠᱟᱨ ᱠᱟᱱ ᱜᱮᱭᱟ, ᱦᱮᱸ ᱪᱮ ᱵᱟᱝ? ᱫᱤᱱᱜᱮ ᱠᱟᱹᱢᱤ, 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 ᱛᱚ ᱛᱮᱦᱮᱧ ᱟᱨ ᱜᱟᱯᱟ ᱞᱟᱹᱜᱤᱫ ᱫᱚ, ᱢᱟᱱᱮ ᱵᱟᱨᱥᱤᱧ ᱞᱟᱹᱜᱤᱫ ᱠᱟᱹᱢᱤ ᱠᱟᱹᱴᱤᱡ ᱵᱚᱱ ᱢᱤᱫ ᱫᱷᱟᱨᱮ ᱧᱚᱜ ᱠᱟᱜᱼᱟ᱾ ᱟᱵᱚ ᱠᱟᱹᱴᱤᱡ ᱱᱚᱣᱟ ᱵᱚᱨᱥᱚ ᱨᱮ ᱢᱤᱫ ᱛᱷᱚᱨ ᱦᱮᱡ ᱟᱠᱟᱱ ᱛᱟᱵᱚᱱᱟ ᱯᱟᱨᱵᱚᱱ ᱯᱟᱛᱟ, ᱚᱸᱰᱮ ᱥᱮᱱ ᱠᱟᱛᱮ ᱠᱟᱹᱴᱤᱡ ᱵᱚᱱ ᱮᱱᱡᱚᱭ ᱧᱚᱜᱟ, ᱧᱮᱞ ᱧᱚᱜᱟ ᱵᱚᱱ, ᱱᱟᱣᱟ ᱱᱟᱣᱟ ᱦᱚᱲ ᱠᱚ ᱥᱟᱞᱟᱜ, ᱢᱟᱨᱮ ᱦᱚᱲ ᱠᱚ ᱥᱟᱞᱟᱜ ᱧᱮᱯᱮᱞ ᱧᱚᱜᱚᱜᱼᱟ ᱵᱚᱱ᱾ ᱦᱮᱸ, ᱚᱱᱟ ᱜᱮ ᱛᱟᱵᱚᱱ᱾ ᱟᱨ ᱱᱚᱜᱼᱚ ᱱᱚᱛᱮ ᱠᱷᱚᱡᱟᱜ ᱵᱮᱲᱟ ᱫᱚᱭ ᱨᱟᱠᱟᱵ ᱠᱟᱱᱟ, ᱵᱮᱲᱟ ᱨᱟᱠᱟᱵ ᱚᱱᱟ ᱥᱩᱨᱡᱚ ᱠᱤᱨᱚᱬ ᱛᱮ, ᱟᱨ ᱠᱩᱰᱤ ᱠᱟᱜᱼᱟᱭ ᱥᱮ, ᱚᱱᱟ ᱠᱷᱟᱹᱛᱤᱨ ᱚᱱᱠᱟ ᱯᱩᱨᱟᱹ ᱯᱩᱸᱰ ᱯᱩᱸᱰ ᱧᱮᱞᱚᱜ ᱠᱟᱱᱟ᱾ ᱚᱱᱮ ᱥᱮᱨᱢᱟ ᱜᱮ ᱦᱟᱱ ᱦᱟᱸᱰᱮ ᱚᱱᱮ ᱟᱬᱜᱚ ᱠᱟᱛᱮ ᱵᱷᱤᱲᱟᱹᱣ ᱟᱠᱟᱱ ᱞᱮᱠᱟ ᱧᱮᱞᱚᱜ ᱠᱟᱱᱟ, ᱦᱮᱸ ᱪᱮ? ᱥᱮᱨᱢᱟ ᱚᱱᱮ ᱵᱟᱝ ᱧᱮᱞᱚᱜ ᱠᱟᱱᱟ, ᱦᱟᱱᱟ ᱢᱩᱪᱟᱹᱫ ᱨᱮ ᱚᱱᱮ ᱟᱬᱜᱚ ᱠᱟᱛᱮ ᱵᱷᱤᱲᱟᱹᱣ ᱟᱠᱟᱱ ᱞᱮᱠᱟ ᱧᱮᱞᱚᱜ ᱠᱟᱱᱟ᱾ ᱱᱚᱜᱼᱚ ᱱᱚᱝᱠᱟ ᱥᱮᱛᱟᱜ ᱵᱮᱲᱟ ᱱᱟᱡᱟᱨᱟ ᱫᱚ ᱟᱹᱰᱤ ᱪᱚᱨᱚᱠ ᱧᱮᱞᱚᱜ ᱠᱟᱱᱟ᱾ ᱧᱮᱧᱮᱞ ᱵᱚᱱ ᱪᱟᱞᱟᱜ ᱫᱚ ᱵᱟᱝ ᱛᱚ, ᱦᱟᱸᱰᱮ ᱜᱮᱵᱚᱱ ᱧᱟᱯᱟᱢᱟ᱾ ᱟᱨ ᱤᱧ ᱫᱚ ᱠᱩᱢᱟᱹᱝᱟᱜ ᱫᱚᱠᱟᱱᱤᱧ ᱦᱮᱡ ᱞᱮᱱ ᱛᱟᱦᱮᱸᱫ, ᱱᱚᱜᱼᱚ ᱱᱚᱣᱟ ᱠᱚ ᱠᱤᱨᱤᱧ ᱤᱫᱤᱭᱮᱫ ᱛᱟᱵᱚᱱᱟᱹᱧ᱾ ᱦᱚᱞᱟ ᱵᱟᱵᱟ ᱦᱟᱴ ᱫᱚ ᱥᱮᱱ ᱞᱮᱱ ᱜᱮ ᱛᱟᱦᱮᱸᱫ ᱫᱚ, ᱟᱫᱚ ᱟᱹᱜᱩᱭ ᱦᱤᱲᱤᱧ ᱞᱟᱜ ᱛᱟᱦᱮᱸᱫ, ᱚᱱᱟ ᱠᱷᱟᱹᱛᱤᱨ ᱛᱮᱧ ᱤᱫᱤᱭᱮᱫ ᱟᱹᱧ᱾ ᱦᱮᱸ? ᱪᱮᱫ ᱪᱚᱞᱟᱝ ᱨᱩᱥᱟᱹᱭᱟ? ᱟᱹᱰᱤ ᱥᱤᱵᱤᱞᱟᱜ ᱜᱮ ᱵᱟᱝ? ᱪᱮᱫ ᱞᱮᱠᱟ ᱫᱚᱠᱟᱱ ᱠᱚ, ᱵᱟᱡᱟᱨ ᱠᱚᱫᱚᱢ ᱫᱚᱦᱚ ᱟᱠᱟᱫ ᱜᱮᱭᱟ ᱥᱮ ᱚᱠᱟ ᱥᱮᱱᱮᱢ ᱯᱟᱨᱥᱚᱞ ᱠᱮᱜᱼᱟ? ᱚᱱᱟ ᱠᱚᱜᱮ ᱮᱢ ᱧᱚᱜ ᱤᱧ, ᱥᱟᱥᱟᱝ ᱫᱚ ᱵᱟᱹᱵᱤᱱ ᱫᱚᱦᱚᱭᱮᱜᱼᱟ? ᱱᱩᱭ ᱫᱚ ᱠᱚᱨᱳᱱᱟ ᱠᱷᱚᱱ ᱵᱟᱧᱪᱟᱣ ᱞᱟᱹᱜᱤᱫ ᱛᱮ ᱱᱚᱜᱼᱚᱭ ᱠᱚ ᱢᱟᱥᱠ ᱠᱚ ᱛᱚᱞᱟᱭ ᱠᱟᱱᱟ᱾ ᱟᱢ ᱫᱚ ᱵᱟᱢ ᱢᱟᱥᱠᱚᱜᱼᱟ? ᱪᱮᱫ ᱞᱮᱠᱟ ᱵᱚᱛᱚᱨ ᱜᱮ ᱠᱚᱨᱳᱱᱟ ᱦᱤᱡᱩᱜ ᱠᱟᱱᱟ᱾ ᱦᱟᱱᱮ ᱵᱟᱨᱤᱯᱚᱫᱟ ᱥᱮᱱ ᱠᱷᱚᱡᱟᱜ ᱫᱟᱨᱟᱭ ᱠᱟᱱᱟ᱾ ᱵᱟᱝᱟᱭᱟᱭ ᱢᱮᱱᱮᱜᱼᱟ, ᱢᱟᱥᱠᱚᱜ ᱢᱮ᱾ ᱯᱟᱴᱟ ᱡᱷᱤᱢᱨᱤ ᱠᱚᱫᱚ ᱵᱟᱹᱵᱤᱱ ᱚᱰᱟᱣ ᱟᱠᱟᱜᱼᱟ? ᱱᱮᱥᱟᱜ ᱪᱟᱥ ᱫᱚ ᱛᱟᱵᱚᱱ ᱱᱚᱜᱼᱚ ᱱᱚᱝᱠᱟ ᱧᱮᱞᱚᱜ ᱠᱟᱱᱟ, ᱦᱟᱹᱨᱭᱟᱹᱲ ᱦᱟᱹᱨᱭᱟᱹᱲ᱾ ᱦᱟᱱᱛᱮ ᱢᱟ ᱫᱟᱜ ᱞᱟᱹᱜᱤᱫ ᱠᱷᱟᱹᱞᱤ ᱠᱚ ᱠᱟᱢᱲᱟ ᱠᱟᱢᱲᱤᱜ ᱠᱟᱱ, ᱟᱨ ᱱᱚᱛᱮ ᱢᱟ ᱫᱟᱜ ᱢᱟ ᱱᱚᱜᱼᱚᱭ ᱵᱷᱚᱲᱚᱜ ᱵᱷᱚᱲᱚᱜ ᱞᱤᱸᱡᱤᱱ ᱠᱟᱱ᱾ ᱱᱩᱭ ᱢᱤᱫᱴᱟᱝ ᱠᱚ ᱢᱟᱠᱥ ᱟᱠᱟᱫᱮᱭᱟ, ᱱᱤᱭ ᱢᱤᱫᱴᱟᱝ ᱠᱚ ᱢᱟᱠᱥ ᱟᱠᱟᱫᱮᱭᱟ, ᱱᱤᱭᱟᱹ ᱠᱚ ᱢᱟᱠᱥ ᱟᱠᱟᱫᱮᱭᱟ᱾ ᱟᱨᱦᱚᱸ ᱠᱚ ᱢᱟᱠᱥᱮᱫ ᱠᱚᱜᱮ ᱦᱟᱱᱛᱮ ᱨᱮ᱾ ᱱᱩᱠᱩ ᱱᱚᱰᱮ ᱠᱩᱢᱟᱹᱝ ᱨᱤᱱ ᱜᱚᱸᱡᱟ᱾ ᱟᱨ ᱚᱠᱚᱭ ᱠᱚ ᱠᱤᱨᱤᱧ ᱯᱮ ᱢᱚᱱᱮᱭᱮᱫᱼᱟ ᱢᱮᱱᱠᱷᱟᱱ ᱫᱚ ᱤᱧ ᱥᱟᱞᱟᱜ ᱱᱟᱦᱟᱜ ᱯᱮ ᱠᱚᱱᱴᱟᱠᱴ ᱫᱟᱲᱮᱭᱟᱜᱼᱟ, ᱮᱱᱠᱷᱟᱱ ᱫᱚ ᱠᱩᱢᱟᱹᱝ ᱤᱧ ᱞᱟᱹᱭᱟᱭᱟ ᱱᱟᱦᱟᱜ᱾ ᱱᱩᱭ ᱛᱟᱵᱚᱱ ᱢᱤᱫᱴᱟᱝ, ᱱᱩᱜᱼᱩ ᱱᱩᱭ ᱟᱹᱰᱤ ᱪᱚᱨᱚᱠᱮ ᱧᱮᱞᱚᱜ ᱠᱟᱱᱟ, ᱱᱩᱜᱼᱩ ᱱᱩᱭ ᱜᱚᱸᱡᱟ ᱢᱟ᱾ ᱱᱩᱭ ᱫᱚ ᱯᱟᱞᱮᱱ 2000, 3000᱾ ᱦᱳᱭ, ᱠᱚᱱᱴᱟᱠᱴ ᱯᱮ ᱤᱧ ᱥᱟᱞᱟᱜ᱾ ᱥᱟᱹᱨᱤ ᱥᱚᱛᱚ ᱠᱟᱛᱷᱟ ᱜᱮ, ᱧᱮᱞ ᱯᱮ ᱛᱤᱱᱟᱹᱜ ᱪᱚᱨᱚᱠ ᱛᱟᱲᱟᱢ ᱠᱟᱛᱮ ᱦᱤᱡᱩᱜ ᱠᱟᱱᱟᱭ᱾ ᱥᱟᱵᱟ ᱠᱚ ᱚᱢᱚᱱ ᱟᱠᱟᱫᱟ ᱥᱮ ᱠᱩᱢᱟᱹᱝ ᱵᱟᱝᱟ ᱱᱩᱭ ᱫᱚ? ᱦᱮᱸ? ᱦᱮᱸ, ᱚᱱᱮ ᱚᱢᱚᱱ ᱟᱠᱟᱫᱮ ᱜᱮᱭᱟ᱾ ᱱᱩᱭ ᱫᱚ 3000 ᱠᱤᱱ ᱫᱟᱢ ᱟᱠᱟᱫᱮᱭᱟ᱾ ᱜᱟᱛᱮ ᱠᱚ, ᱥᱟᱹᱨᱤ ᱜᱮ ᱦᱤᱡᱩᱜ ᱯᱮ, ᱡᱩᱫᱤ ᱚᱠᱚᱭ ᱠᱚᱯᱮ ᱫᱚᱨᱠᱟᱨᱚᱜ ᱠᱟᱱ ᱠᱷᱟᱱ ᱫᱚ᱾ ᱱᱩᱭ ᱧᱮᱞ ᱯᱮ ᱢᱟ, ᱥᱩᱨ ᱠᱷᱚᱡᱟᱜ ᱧᱮᱞ ᱯᱮ᱾ ᱚᱠᱚᱭ ᱠᱚ ᱢᱮᱨᱚᱢ ᱤᱛᱟᱹ ᱠᱚ ᱤᱫᱤ ᱥᱟᱱᱟᱭᱮᱫ ᱯᱮ ᱠᱷᱟᱱ ᱫᱚ ᱠᱤᱨᱤᱧ ᱛᱮ ᱦᱤᱡᱩᱜ ᱯᱮ, ᱤᱧ ᱥᱟᱞᱟᱜ ᱠᱚᱱᱴᱟᱠᱴ ᱯᱮ᱾ ᱱᱚᱰᱮ ᱤᱧ ᱥᱮᱴᱮᱨ ᱯᱮᱭᱟᱹᱧ ᱱᱩᱭ ᱢᱟᱹᱞᱤᱠ ᱴᱷᱮᱱ᱾ ᱢᱟᱹᱞᱤᱠ ᱛᱟᱵᱚᱱ ᱫᱚ ᱩᱱᱤ ᱚᱸᱰᱮ ᱜᱚᱸᱡᱤ ᱦᱚᱸ ᱵᱟᱭ ᱜᱚᱸᱡᱤ ᱠᱟᱱᱟ ᱠᱟᱛᱷᱟᱱ᱾ ᱦᱚᱞᱟ ᱢᱟᱦᱟᱸᱫᱮᱨ ᱜᱮ ᱨᱩᱣᱟᱹᱜ ᱠᱷᱚᱡᱟᱜ ᱵᱮᱥ ᱟᱠᱟᱱᱟᱭ᱾ ᱱᱩᱭ ᱫᱚ ᱱᱚᱜᱼᱚ ᱱᱚᱝᱠᱟ ᱢᱩᱥᱟᱹᱨ ᱵᱟᱲᱟ ᱠᱚᱣᱟ, ᱜᱩᱯᱤ ᱵᱟᱲᱟ ᱠᱚᱣᱟᱭ, ᱫᱟᱜ ᱠᱚᱭ ᱮᱢ ᱵᱟᱲᱟ ᱟᱠᱚᱣᱟ᱾ ᱦᱳᱭ, ᱱᱩᱭ ᱫᱚ ᱠᱟᱹᱲᱢᱤ᱾ ᱢᱟᱹᱞᱤᱠ ᱫᱚ ᱦᱟᱹᱱᱤ ᱦᱟᱱᱛᱮ ᱨᱮ᱾ ᱨᱟᱵᱚᱬ ᱯᱩᱰᱟᱹ ᱧᱮᱧᱮᱞ ᱦᱚᱞᱟᱧ ᱥᱮᱱᱚᱜ ᱢᱮᱱᱛᱮ᱾ ᱪᱟᱞᱟᱜ ᱚᱠᱛᱚ ᱨᱮ ᱠᱷᱟᱱ ᱜᱮ ᱥᱚᱠᱛᱚᱭ ᱫᱟᱜ ᱠᱮᱜᱼᱟ, ᱦᱮᱸ? ᱵᱟᱹᱫᱽ ᱮ ᱥᱮᱱ ᱟᱠᱟᱱᱟ ᱵᱟᱵᱟ ᱫᱚ᱾ ᱟᱨ ᱵᱟᱠᱷᱟᱱ ᱚᱠᱟᱛᱮ? ᱵᱟᱭ ᱥᱮᱱᱚᱜᱼᱟ᱾ ᱜᱟᱛᱮ ᱠᱚ, ᱟᱹᱰᱤ ᱞᱚᱥ᱾ ᱦᱚᱞᱟ ᱦᱟᱛᱚᱢ ᱥᱟᱞᱟᱜ ᱨᱚᱯᱚᱲ ᱞᱮᱱ ᱛᱟᱦᱮᱸᱫ ᱞᱤᱧ, ᱨᱟᱵᱚᱬ ᱯᱩᱰᱟ ᱧᱮᱧᱮᱞ ᱞᱤᱧ ᱪᱟᱞᱟᱜᱼᱟ ᱢᱮᱱᱛᱮ, ᱫᱮᱠᱷᱞᱟ ᱚᱰᱚᱠ ᱥᱮᱱᱚᱜ ᱥᱚᱢᱚᱭ ᱜᱮ ᱫᱟᱜ ᱠᱮᱜᱼᱟᱭ᱾ ᱦᱳᱭ, ᱟᱫᱚ ᱨᱟᱵᱚᱬ ᱯᱩᱰᱟ ᱦᱩᱱᱟᱹᱝ ᱫᱮᱠᱷᱟᱣ ᱠᱚᱣᱟᱹᱧ ᱦᱩᱱᱟᱹᱝ᱾ ᱡᱚᱛᱚ ᱠᱚ ᱪᱟᱞᱟᱣᱮᱱᱟ, ᱤᱱᱟᱹ ᱛᱟᱭᱚᱢ ᱛᱟᱭᱚᱢ ᱛᱮ ᱫᱟᱜ ᱠᱚᱭ ᱛᱷᱤᱨ ᱵᱟᱲᱟ ᱠᱟᱛᱮ, ᱟᱫᱚ ᱤᱧ ᱢᱟᱧ ᱟᱹᱲᱤᱥᱮᱱ ᱛᱟᱭᱚᱢ ᱢᱟ᱾ ᱨᱮᱭᱟᱲ ᱧᱚᱜ ᱜᱤᱧ ᱵᱩᱡᱷᱟᱹᱣ ᱠᱮᱜᱼᱟ, ᱢᱮᱱᱠᱷᱟᱱ ᱫᱚᱧ ᱟᱹᱲᱤᱥᱮᱱᱟ᱾ ᱵᱮᱵᱤᱭᱟᱭ ᱯᱷᱳᱱ ᱠᱮᱜᱼᱟ, ᱭᱟ ᱵᱮᱵᱤ, ᱵᱮᱵᱤ, ᱵᱮᱵᱤ ᱯᱟᱞᱮᱱ ᱦᱤᱡᱩᱜ ᱠᱟᱱᱟ, ᱦᱟᱯᱮ ᱵᱚᱱ ᱨᱤᱥᱤᱵᱷ ᱧᱚᱜ ᱞᱮᱜᱮ᱾ ᱛᱚ ᱜᱟᱛᱮ ᱠᱚ, ᱟᱨ ᱵᱤᱥᱛᱤ ᱫᱚ ᱵᱟᱵᱚᱱ ᱜᱚᱞᱯᱷᱚᱭᱟ, ᱟᱨ ᱱᱤᱛᱚᱜ ᱫᱚᱵᱚᱱ ᱥᱚᱡᱚᱜᱼᱟ ᱢᱟᱢᱚ ᱚᱲᱟᱜ ᱥᱮᱱᱚᱜ ᱞᱟᱹᱜᱤᱫ᱾ ᱪᱚᱞᱚ᱾